ᱫᱚ ᱚᱵᱤᱜᱽᱜᱟᱱᱤᱠ ᱜᱮᱭᱟ᱾ ᱟᱨ ᱱᱚᱣᱟ ᱚᱞᱪᱤᱠᱤ ᱞᱤᱯᱤ ᱫᱚ ᱟᱞᱮ ᱫᱚ ᱛᱤᱥ ᱦᱚᱸ ᱥᱚᱢᱢᱚᱛ ᱨᱮ ᱵᱟᱹᱱᱩᱜ ᱞᱮᱭᱟ, ᱪᱮᱫᱟᱜ ᱡᱮ ᱱᱚᱣᱟ ᱚᱵᱤᱜᱽᱜᱟᱱᱤᱠ ᱜᱮᱭᱟ᱾ ᱚᱵᱤᱜᱽᱜᱟᱱᱤᱠ ᱛᱮ ᱯᱟᱲᱦᱟᱣ ᱠᱟᱛᱮ ᱟᱞᱮ ᱫᱚ ᱢᱚᱡᱽ ᱥᱤᱠᱷᱟᱹᱣᱱᱟ ᱫᱚ ᱛᱤᱥ ᱦᱚᱸ ᱵᱟᱞᱮ ᱧᱟᱢᱟ᱾ ᱟᱨ ᱩᱱᱠᱩ ᱟᱞᱮ ᱱᱚᱣᱟ ᱚᱵᱤᱜᱽᱜᱟᱱᱤᱠ ᱞᱤᱯᱤ ᱠᱚ ᱛᱷᱚᱯᱟᱣ ᱞᱮᱠᱟᱱ, ᱱᱚᱣᱟ ᱫᱚ ᱛᱤᱥ ᱦᱚᱸ ᱟᱞᱮ ᱫᱚ ᱥᱚᱢᱢᱚᱛ ᱨᱮ ᱵᱟᱹᱱᱩᱜ ᱞᱮᱭᱟ᱾ ᱟᱨ ᱪᱮᱫᱟᱜ ᱠᱚ ᱛᱷᱚᱯᱟᱣ ᱞᱮ ᱠᱟᱱᱟ? ᱡᱚᱵ ᱫᱮᱣᱱᱟᱜᱽᱨᱤ ᱞᱤᱯᱤ ᱛᱮ ᱯᱟᱲᱦᱟᱣ ᱠᱟᱛᱮ ᱡᱚᱛᱚᱣᱟᱜ ᱧᱟᱢᱚᱜ ᱠᱟᱱᱟ, ᱡᱚᱛᱚᱣᱟᱜ ᱯᱚᱫᱽ ᱨᱮ ᱟᱢ ᱱᱚᱠᱨᱤ ᱫᱟᱲᱮᱭᱟᱜᱼᱟ, ᱛᱚᱵᱮ ᱟᱞᱮ ᱚᱞᱪᱤᱠᱤ ᱞᱤᱯᱤ ᱪᱮᱫᱟᱜ ᱞᱮ ᱯᱟᱲᱦᱟᱣᱟ? ᱚᱱᱟ ᱤᱭᱟᱹᱛᱮ ᱟᱞᱮ ᱫᱚ ᱚᱞᱪᱤᱠᱤ ᱞᱤᱯᱤ ᱫᱚ ᱛᱤᱥ ᱦᱚᱸ ᱵᱟᱞᱮ ᱥᱚᱢᱢᱚᱛᱟ ᱟᱨ ᱵᱤᱨᱳᱫᱷ ᱛᱮᱜᱮ ᱞᱮ ᱛᱟᱦᱮᱱᱟ ᱛᱤᱱ ᱦᱟᱹᱵᱤᱡ ᱱᱚᱣᱟ ᱟᱞᱮ ᱠᱟᱢᱭᱟᱵ ᱵᱟᱞᱮ ᱦᱩᱭᱩᱜ, ᱤᱱ ᱦᱟᱹᱵᱤᱡ ᱵᱤᱨᱳᱫᱷ ᱛᱮᱜᱮ ᱞᱮ ᱛᱟᱦᱮᱱᱟ᱾ ᱚᱱᱟ ᱤᱭᱟᱹᱛᱮ ᱚᱞᱪᱤᱠᱤ ᱟᱞᱮ ᱫᱚ ᱛᱤᱥ ᱦᱚᱸ ᱵᱟᱞᱮ ᱥᱚᱢᱢᱚᱛᱟ᱾ ᱟᱞᱮ ᱱᱚᱜᱼᱚᱭ ᱡᱟᱦᱟᱸ ᱵᱮᱝᱜᱚᱞ ᱫᱤᱥᱚᱢ ᱠᱚᱨᱮᱱ ᱥᱮ ᱡᱷᱟᱲᱠᱷᱚᱸᱰ ᱠᱚᱨᱮᱱ ᱯᱟᱹᱴᱷᱩᱣᱟᱹ ᱠᱚᱣᱟᱜ ᱫᱚ ᱮᱴᱠᱮᱴᱚᱬᱮ ᱵᱟᱝ ᱦᱩᱭ ᱠᱟᱱᱟ᱾ ᱮᱱᱠᱷᱟᱱ ᱱᱚᱜᱼᱚᱭ ᱡᱟᱦᱟᱸ ᱟᱵᱚᱣᱟᱜ ᱨᱚᱲ, ᱟᱵᱚ ᱫᱚ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱱᱩᱱᱟᱹᱜ ᱪᱮᱦᱨᱟᱱ ᱢᱤᱫᱴᱮᱱ ᱪᱤᱠᱤ ᱡᱟᱦᱟᱸᱭ ᱩᱫᱩᱜ ᱟᱠᱟᱫ ᱵᱚᱱᱟ, ᱥᱮ ᱡᱟᱦᱟᱸ ᱪᱤᱠᱤᱛᱮ ᱟᱵᱚ ᱱᱤᱛᱚᱜ ᱥᱟᱱᱛᱟᱲ ᱯᱟᱹᱴᱷᱩᱣᱟᱹ ᱠᱚᱵᱚᱱ ᱚᱞᱚᱜ ᱯᱟᱲᱦᱟᱜ ᱠᱟᱱᱟ, ᱢᱮᱱᱠᱷᱟᱱ ᱟᱵᱚ ᱦᱚᱭᱛᱳ ᱚᱸᱰᱮ ᱨᱮᱱ ᱠᱚ ᱦᱚᱭᱛᱳ ᱩᱱᱠᱩ ᱵᱟᱠᱚ ᱪᱮᱢᱮᱫ ᱟᱠᱟᱱ ᱛᱮ ᱚᱱᱟ ᱡᱤᱱᱤᱥᱴᱟ ᱦᱩᱭᱩᱜ ᱠᱟᱱᱟ᱾ ᱢᱮᱱᱠᱷᱟᱱ ᱟᱵᱚ ᱡᱩᱫᱤ ᱤᱝᱞᱤᱥ, ᱛᱟᱨᱯᱚᱨᱮ ᱵᱟᱝᱞᱟ, ᱱᱚᱣᱟ ᱠᱚᱛᱮ ᱵᱚᱱ ᱫᱟᱲᱮᱭᱟᱜ ᱠᱟᱱᱟ, ᱛᱟᱦᱚᱞᱮ ᱠᱷᱟᱱ ᱱᱚᱣᱟᱴᱟᱜ ᱫᱚ ᱪᱤᱠᱟᱹ ᱛᱮᱫᱚ ᱵᱟᱵᱚᱱ ᱫᱟᱲᱮᱭᱟᱜ ᱠᱟᱱᱟ? ᱱᱚᱣᱟ ᱢᱟ ᱟᱵᱚᱣᱟᱜ ᱡᱟᱱᱟᱢ ᱯᱟᱹᱨᱥᱤ ᱟᱲᱟᱝ ᱠᱟᱱᱟ, ᱢᱮᱱᱠᱷᱟᱱ ᱨᱚᱲ ᱫᱚ ᱴᱚᱴᱷᱟᱠᱤᱭᱟᱹ ᱞᱮᱠᱟᱛᱮ ᱟᱵᱚ ᱦᱟᱱᱛᱮ ᱱᱟᱛᱮ ᱦᱟᱹᱴᱤᱧ ᱢᱮᱱᱟᱜ ᱵᱚᱱ ᱛᱮ ᱴᱚᱴᱷᱟᱠᱤᱭᱟᱹ ᱞᱮᱠᱟᱛᱮ ᱟᱵᱚᱣᱟᱜ ᱨᱚᱲ ᱠᱚᱫᱚ ᱵᱷᱮᱜᱟᱨ ᱜᱮᱛᱟ ᱵᱚᱱᱟ᱾ ᱮᱱᱛᱮ ᱨᱮᱦᱚᱸ ᱟᱵᱚᱣᱟᱜ ᱡᱟᱦᱟᱸ ᱱᱚᱜᱼᱚᱭ ᱡᱟᱦᱟᱸ ᱚᱞᱴᱟᱜ ᱫᱚ ᱚᱱᱠᱟ ᱜᱮ ᱦᱩᱭᱩᱜᱼᱟ, ᱢᱚᱡᱽ ᱜᱮ ᱦᱩᱭᱩᱜᱼᱟ᱾ ᱤᱧᱤᱧ ᱠᱷᱚᱡᱚᱜᱼᱟ ᱡᱟᱦᱟᱸᱭ ᱠᱚᱯᱮ ᱵᱤᱨᱳᱫᱷᱚᱜ ᱛᱟᱵᱚᱱᱟ, ᱩᱭᱦᱟᱹᱨ ᱛᱟᱵᱚᱱ ᱯᱮ ᱟᱨ ᱱᱚᱣᱟ ᱤᱫᱤ ᱠᱟᱛᱮ ᱟᱞᱚᱵᱚᱱ ᱵᱤᱨᱳᱫᱷ ᱢᱟ ᱡᱚᱛᱚ ᱦᱚᱲ ᱜᱮ, ᱪᱮᱫᱟᱜ ᱥᱮ ᱱᱩᱱᱟᱹᱜ ᱥᱮᱨᱢᱟ ᱨᱚᱦᱚᱭ ᱠᱮᱫᱟᱭ, ᱱᱟᱹᱲᱤᱭᱮᱱᱟ, ᱫᱟᱨᱮᱭᱮᱱᱟ, ᱜᱚᱴᱟ ᱡᱚᱠᱷᱚᱱ ᱯᱟᱥᱱᱟᱜ ᱠᱟᱱᱟ, ᱜᱚᱴᱟ ᱚᱱᱟ ᱡᱚᱠᱷᱚᱱ ᱩᱢᱩᱞ ᱵᱚᱱ ᱧᱟᱢ ᱮᱫᱟ, ᱢᱮᱱᱠᱷᱟᱱ ᱮᱱᱛᱮ ᱠᱷᱟᱱ ᱪᱮᱫᱟᱜ ᱟᱵᱚ ᱚᱱᱟ ᱰᱟᱹᱨ ᱫᱚᱵᱚᱱ ᱨᱟᱹᱯᱩᱫ ᱜᱤᱰᱤᱭᱮᱫᱟ? ᱚᱱᱟ ᱟᱵᱚᱭ ᱥᱟᱦᱟᱣ ᱟᱠᱟᱫ ᱵᱚᱱᱟ᱾ ᱚᱱᱟ ᱠᱷᱟᱹᱛᱤᱨ ᱤᱧᱤᱧ ᱠᱷᱚᱡᱚᱜᱼᱟ ᱡᱮ ᱟᱞᱚᱯᱮ ᱵᱤᱨᱳᱫᱷᱟ ᱟᱨ ᱪᱮᱥᱴᱟᱭ ᱛᱟᱵᱚᱱ ᱯᱮ, ᱥᱮᱬᱟᱭ ᱯᱮ, ᱱᱤᱥᱪᱳᱭ ᱢᱤᱫ ᱫᱤᱱ ᱵᱟᱝ ᱢᱤᱫ ᱫᱤᱱ ᱫᱚᱯᱮ ᱫᱟᱲᱮᱭᱟᱜ ᱜᱮᱭᱟ᱾ ᱡᱟᱦᱟᱸᱭ ᱠᱚᱠᱚ ᱵᱤᱨᱳᱫᱷ ᱫᱟ, ᱢᱮᱱ ᱫᱟᱠᱚ ᱡᱮ ᱚᱞᱪᱤᱠᱤ ᱨᱮ ᱩᱪᱪᱟᱨᱚᱱ ᱵᱷᱟᱜᱮ ᱴᱷᱤᱠ ᱵᱟᱝ ᱜᱟᱱᱚᱜ ᱠᱟᱱᱟ᱾ ᱟᱯᱮ ᱥᱟᱱᱛᱟᱲ ᱯᱟᱹᱴᱷᱩᱣᱟᱹ, ᱟᱯᱮ ᱥᱟᱱᱛᱟᱲᱤ ᱛᱮ ᱯᱟᱲᱦᱟᱣ ᱠᱟᱱᱟ ᱯᱮ, ᱥᱟᱹᱨᱤ ᱠᱤ ᱚᱱᱟ ᱠᱚ ᱵᱟᱝ ᱩᱪᱪᱟᱨᱚᱱᱚᱜ ᱠᱟᱱᱟ? ᱵᱟᱝ, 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 ᱚᱱᱠᱟᱱ ᱮᱴᱠᱮᱴᱚᱬᱮ ᱵᱟᱝ ᱦᱩᱭᱩᱜ ᱠᱟᱱᱟ᱾ ᱚᱱᱟ ᱞᱟᱹᱜᱤᱫ ᱢᱟ ᱟᱵᱚᱣᱟᱜ ᱢᱮᱱᱟᱜ ᱛᱟᱵᱚᱱ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ ᱯᱷᱟᱨᱠᱟ ᱚᱦᱚᱫ, ᱡᱚᱛᱚ ᱜᱮᱛᱚ ᱢᱮᱱᱟᱜ ᱛᱟᱵᱚᱱᱟ᱾ ᱚᱱᱠᱟᱱ ᱠᱳᱱᱳ ᱮᱴᱠᱮᱴᱚᱬᱮ ᱫᱚ ᱵᱟᱝ ᱦᱩᱭᱩᱜ ᱠᱟᱱᱟ, ᱠᱟᱹᱴᱤᱡ ᱵᱚᱱ ᱪᱮᱥᱴᱟ ᱞᱮᱠᱷᱟᱱ ᱜᱮ ᱦᱩᱭᱩᱜᱼᱟ᱾